ᱵᱟᱯᱞᱟ ᱚᱲᱟᱜ ᱵᱟᱢ ᱪᱟᱞᱟᱜ ᱠᱷᱟᱡ ᱦᱚᱲ ᱪᱮᱫ ᱠᱚ ᱨᱚᱲᱟ ᱵᱟᱲᱟᱭ ᱜᱮᱭᱟᱢ? कौन सब्जेक्ट अच्छा लगता है? ᱟᱡ ᱥᱟᱢᱟᱱᱤ ᱞᱟᱦᱟ ᱟᱫᱮ ᱠᱷᱟᱡ ᱱᱤᱝᱠᱟᱹᱱ ᱦᱚᱲ ᱨᱮᱱ ᱦᱚᱯᱚᱱᱟᱜ ᱵᱟᱯᱞᱟ ᱨᱮᱫᱚᱭ ᱦᱤᱡᱩᱜᱼᱟ? ᱟᱪᱪᱷᱟ᱾ ᱱᱚᱣᱟ ᱠᱷᱟᱹᱛᱤᱨ ᱛᱮ ᱵᱮᱥ ᱵᱮᱠᱟᱨ ᱨᱚᱲᱤᱧ ᱟᱸᱡᱚᱢ ᱠᱟᱫᱟ, ᱟᱨ ᱮᱴᱟᱜ ᱦᱚᱲ ᱫᱚᱢ ᱢᱮᱛᱟ ᱠᱚ ᱠᱟᱱᱟ ᱵᱟᱯᱞᱟ ᱨᱮ ᱟᱞᱚᱯᱮ ᱪᱟᱞᱟᱜᱼᱟ᱾ समझ रहे हो? समझ रहे हो आप? समझ रहे हो ना? ᱢᱟᱨᱟ ᱟᱭᱳ, ᱱᱩᱭ ᱫᱚ ᱥᱠᱩᱞ ᱠᱚᱫᱚ ᱯᱮ ᱠᱳᱞᱮᱭᱟ ᱥᱮ ᱵᱟᱝ? ᱱᱚᱜᱼᱚ ᱱᱚᱝᱠᱟ ᱦᱚᱲ ᱠᱚ ᱦᱟᱱᱛᱮ ᱱᱟᱛᱮ ᱞᱟᱹᱭ ᱵᱟᱦᱠᱟᱣ ᱠᱟᱠᱚᱣᱟᱭ᱾ ᱟᱢᱮᱢ ᱦᱟᱲᱟᱢᱚᱜ ᱠᱟᱱ, ᱟᱢ ᱤᱧ ᱤᱱᱟᱹᱜ ᱮᱢ ᱯᱟᱲᱦᱟᱣ ᱠᱟᱱ ᱜᱮᱭᱟ? हे भगवान, तेरी लीला अपरंपार है। ᱤᱧ ᱫᱚᱭᱟ ᱤᱧ ᱟᱭᱳ ᱵᱟᱵᱟ ᱵᱟᱹᱠᱤᱱ ᱯᱟᱲᱦᱟᱣ ᱞᱤᱫᱤᱧᱟ᱾ ᱟᱢ ᱟᱭᱳ ᱵᱟᱵᱟ ᱯᱟᱲᱦᱟᱣ ᱠᱤᱱ ᱛᱟᱦᱮᱱᱟ, ᱛᱟᱵ ᱥᱮ ᱠᱤᱱ ᱯᱟᱲᱦᱟᱣ ᱢᱮᱭᱟ᱾ ᱥᱠᱩᱞ ᱵᱟᱹᱠᱤᱱ ᱠᱳᱞ ᱞᱤᱫᱤᱧᱟ ᱵᱷᱮᱲᱟ᱾ ᱤᱧ ᱫᱚ ᱟᱫᱚ ᱚᱠᱟᱴᱟᱜ ᱥᱠᱩᱞ ᱨᱮᱠᱤᱱ ᱠᱳᱞᱤᱧ ᱠᱟᱱᱟ? ᱢᱟᱨᱟ ᱟᱭᱳ, ᱜᱟᱯᱟ ᱠᱷᱚᱱ ᱵᱮᱜᱽ ᱜᱚᱜ ᱠᱟᱛᱮ ᱥᱠᱩᱞ ᱠᱳᱞ ᱠᱟᱭ ᱯᱮ, ᱠᱳᱞ ᱠᱟᱭ ᱯᱮ ᱮᱠᱫᱚᱢ᱾ ᱥᱠᱩᱞ ᱫᱚᱭᱟ ᱨᱟᱵᱟᱝ ᱪᱷᱩᱴᱤ ᱠᱟᱱᱟ ᱵᱚᱠᱟ᱾ ᱡᱷᱩᱴ ᱫᱚ ᱯᱷᱟᱞᱛᱩ ᱮᱴᱟᱜ ᱦᱚᱲ ᱜᱮᱭᱟᱱᱤᱧ ᱮᱢᱟᱣ ᱠᱚ ᱠᱟᱱᱟ᱾